ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱞᱚᱜ ᱟᱹᱜᱩ ᱠᱟᱛᱮ ᱥᱮᱴᱮᱨ ᱟᱠᱟᱱᱟᱹᱧ ᱟᱯᱮ ᱠᱚᱣᱟᱜ ᱥᱟᱢᱟᱝ ᱛᱮ᱾ ᱟᱨ ᱱᱤᱛᱚᱜ ᱫᱚ ᱯᱩᱨᱟᱹ ᱛᱟᱨᱟᱥᱤᱧ ᱪᱟᱵᱟ ᱟᱠᱟᱱᱟ᱾ ᱛᱟᱨᱟᱥᱤᱧ ᱠᱷᱚᱱ ᱜᱮ ᱱᱚᱣᱟ ᱵᱞᱚᱜ ᱴᱟᱜ ᱮᱛᱚᱦᱚᱵ ᱟᱠᱟᱫᱟᱹᱧ᱾ ᱟᱨ ᱧᱮᱞ ᱫᱟᱲᱮᱧ ᱠᱟᱱᱟ ᱯᱮ, ᱯᱩᱨᱟᱹ ᱥᱟᱡᱟ ᱜᱩᱡᱟ ᱠᱟᱛᱮ ᱢᱮᱱᱟᱹᱧ᱾ ᱟᱹᱰᱤ ᱫᱤᱱ ᱠᱷᱚᱱ ᱜᱮ ᱵᱟᱱᱟ ᱦᱚᱲ ᱛᱮ ᱢᱩᱵᱷᱤ ᱧᱮᱞ ᱨᱮᱱᱟᱜ ᱵᱷᱟᱹᱵᱤᱛ ᱛᱟᱦᱮᱱᱟᱞᱤᱧ, ᱠᱤᱱᱛᱩ ᱮᱛᱚ ᱰᱤᱢᱟᱱᱰ ᱱᱚᱣᱟ RRR ᱢᱩᱵᱷᱤ ᱨᱮᱱᱟᱜ, ᱛᱚ ᱢᱤᱫᱴᱟᱝ ᱴᱤᱠᱤᱴ ᱦᱚᱸ ᱵᱟᱹᱞᱤᱧ ᱧᱟᱢ ᱞᱮᱫᱼᱟ ᱞᱤᱧ ᱚᱱᱞᱟᱭᱤᱱ ᱛᱮ᱾ ᱟᱫᱚ ᱢᱮᱛᱟ ᱠᱟᱫᱤᱧᱟᱭ, "ᱨᱮᱰᱤ ᱠᱟᱛᱮ ᱛᱟᱦᱮᱱ ᱢᱮ, ᱤᱧ ᱪᱟᱞᱟᱜ ᱠᱟᱹᱱᱟᱹᱧ ᱢᱩᱵᱷᱤ ᱴᱤᱠᱤᱴ ᱟᱹᱜᱩ᱾" ᱮᱵᱟᱨ ᱵᱟᱝ ᱵᱟᱰᱟᱭᱤᱧ ᱧᱟᱢᱟᱭ ᱥᱮ ᱵᱟᱝᱟ, ᱠᱤᱱᱛᱩ ᱨᱮᱰᱤ ᱠᱟᱛᱮ ᱫᱚ ᱛᱟᱦᱮᱸ ᱢᱮᱛᱟ ᱠᱟᱫᱤᱧᱟᱭ᱾ ᱚᱱᱟ ᱠᱷᱟᱹᱛᱤᱨ ᱛᱮ ᱡᱮᱢᱚᱱ ᱛᱮᱢᱚᱱ ᱠᱟᱹᱴᱤᱡ ᱥᱟᱡᱟᱣ ᱠᱟᱹᱱᱟᱹᱧ, ᱚᱱᱠᱟ ᱫᱚ ᱵᱟᱝᱟ ᱡᱮ ᱯᱩᱨᱟᱹ ᱵᱮᱥ ᱞᱮᱠᱟ ᱵᱟᱝ ᱥᱟᱡᱟᱣ ᱠᱟᱹᱱᱟᱹᱧ᱾ ᱛᱚ ᱪᱚᱞᱚ, ᱱᱚᱰᱮ ᱠᱷᱚᱱ ᱜᱮ ᱱᱚᱣᱟ ᱵᱞᱚᱜ ᱮᱛᱚᱦᱚᱵᱮᱫ ᱟᱹᱧ᱾ ᱥᱳᱱᱟ ᱦᱮᱡ ᱞᱮᱠᱷᱟᱱ ᱛᱟᱨᱯᱚᱨᱮ ᱟᱯᱮ ᱦᱚᱸ ᱵᱟᱰᱟᱭ ᱧᱟᱢᱟ ᱯᱮ ᱡᱮ ᱴᱤᱠᱤᱴ ᱧᱟᱢ ᱠᱮᱜᱼᱟᱭ ᱥᱮ ᱵᱟᱝᱟ᱾ ᱛᱚ ᱤᱧ ᱦᱚᱸ ᱠᱟᱹᱴᱤᱡ ᱟᱨ ᱪᱮᱫ ᱪᱮᱫ ᱠᱟᱹᱢᱤ ᱠᱚ ᱢᱮᱱᱟᱜᱼᱟ, ᱱᱚᱣᱟ ᱠᱚ ᱛᱟᱥᱮ ᱞᱮᱜᱤᱧ, ᱱᱚᱣᱟ ᱠᱚ ᱠᱟᱹᱴᱤᱡ ᱜᱩᱪᱷᱟᱹ ᱞᱮᱜᱤᱧ᱾ ᱛᱚ ᱜᱩᱪᱷᱟᱹᱭᱮᱫ ᱛᱟᱦᱮᱱᱤᱧ ᱱᱚᱣᱟ ᱞᱩᱜᱽᱲᱤ ᱠᱚ, ᱟᱨ ᱥᱳᱱᱟ ᱦᱮᱡ ᱮᱱᱟᱭ᱾ ᱛᱚ ᱧᱮᱞ ᱞᱮᱜᱮ ᱵᱚᱱ ᱧᱟᱢ ᱟᱠᱟᱭ ᱥᱮ ᱵᱟᱝᱟ᱾ ᱤᱧ ᱥᱤᱭᱳᱨ ᱵᱟᱭ ᱧᱟᱢᱟᱭ, ᱚᱱᱞᱟᱭᱤᱱ ᱨᱮ ᱵᱟᱝ ᱧᱟᱢᱚᱜ ᱠᱟᱱᱟ᱾ ᱵᱟᱝ ᱧᱟᱢᱚᱜ ᱠᱟᱱᱟ᱾ ᱵᱞᱚᱜ ᱪᱟᱹᱞᱩᱜ ᱠᱟᱱᱟ᱾ ᱚᱦᱚ, ᱛᱟᱦᱞᱮ ᱡᱷᱚᱛᱚ ᱦᱚᱲ ᱞᱟᱹᱭ ᱦᱩᱭ ᱠᱟᱜ ᱠᱚᱣᱟ ᱱᱤᱦᱟᱹᱛᱤ᱾ ᱱᱤᱭᱟᱹ ᱢᱟ ᱞᱟᱡ ᱨᱮ ᱪᱮᱫ ᱦᱚᱸ ᱵᱟᱝ ᱛᱟᱦᱮᱱ ᱛᱟᱭᱟ᱾ ᱟᱨ ᱨᱮᱰᱤ ᱠᱟᱛᱮ ᱢᱮᱱᱟᱹᱧ᱾ ᱢᱮᱛᱟ ᱞᱮ ᱢᱮ ᱡᱮ ᱤᱧ ᱱᱟᱦᱟᱜ ᱯᱷᱳᱱ ᱟᱢᱤᱧ, ᱠᱚᱞ ᱟᱢᱤᱧ, ᱡᱮ ᱤᱧ ᱡᱩᱫᱤ ᱧᱟᱢᱮᱜ ᱤᱧ, ᱛᱟᱦᱞᱮ ᱱᱟᱦᱟᱜ ᱠᱟᱹᱴᱤᱡ ᱪᱩᱞᱩᱝ ᱥᱟᱡᱟᱣ ᱥᱟᱯᱲᱟᱣ ᱠᱟᱛᱮ ᱛᱟᱦᱮᱸ ᱠᱚᱜ ᱢᱮ ᱱᱟᱦᱟᱜ, ᱦᱤᱡᱩᱜ ᱟᱞᱟᱝ᱾ ᱛᱚ ᱵᱟᱝ ᱯᱷᱳᱱ ᱟᱠᱟᱫᱤᱧ ᱫᱚ᱾ ᱵᱟᱝ ᱯᱷᱳᱱ ᱟᱠᱟᱫ ᱢᱟᱱᱮ ᱵᱟᱝ ᱧᱟᱢ ᱟᱠᱟᱫᱟᱹᱧ ᱥᱮ, ᱱᱚᱣᱟ ᱢᱟ ᱵᱩᱡᱷᱟᱹ ᱠᱟᱛᱷᱟ᱾ ᱤᱧ ᱵᱟᱰᱟᱭ ᱞᱮ, ᱵᱟᱝ ᱧᱟᱢᱚᱜᱼᱟ, ᱚᱱᱟ ᱠᱷᱟᱹᱛᱤᱨ ᱛᱮ ᱤᱧᱟᱹᱜ ᱯᱩᱨᱟᱹ ᱯᱞᱮᱱᱤᱝ ᱪᱚᱯᱟᱴ᱾ ᱴᱷᱤᱠ ᱜᱮᱭᱟ, ᱵᱟᱦᱨᱮ ᱠᱚ ᱥᱮᱫ ᱪᱟᱞᱟᱜ ᱟᱞᱟᱝ ᱥᱮ? ᱵᱟᱝᱟ, ᱪᱚᱞᱚ, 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 ᱚᱸᱰᱮ ᱴᱤᱠᱤᱴ ᱟᱹᱜᱩ ᱠᱟᱜ᱾ ᱪᱮᱠᱟ ᱴᱟᱹᱣᱴᱟᱹᱨᱤᱭᱟᱹ ᱜᱮ ᱧᱮᱞ ᱢᱮ, ᱞᱟᱹᱭᱮᱜᱼᱟ, ᱤᱧ ᱥᱟᱡᱟ ᱜᱩᱡᱟ ᱠᱟᱛᱮ ᱢᱮᱱᱟᱹᱧ ᱟᱨ ᱞᱟᱹᱭᱮᱜᱼᱟ ᱡᱮ ᱴᱤᱠᱤᱴ ᱵᱟᱭ ᱧᱟᱢ ᱟᱠᱟᱫᱟ᱾ ᱛᱤᱨᱮ ᱢᱮᱱᱟᱜᱼᱟ? ᱦᱮᱸ? ᱛᱤᱨᱮ ᱢᱮᱱᱟᱜᱼᱟ? 5:30᱾ ᱛᱚ, 5:30 ᱵᱟᱡᱟᱣ ᱮᱱᱟ᱾ ᱱᱤᱛᱚᱜ ᱜᱮ ᱪᱟᱞᱟᱜ ᱞᱟᱹᱜᱤᱫ ᱞᱤᱧ᱾ ᱚᱞᱨᱮᱰᱤ ᱧᱟᱢ ᱦᱩᱭ ᱟᱠᱟᱱ ᱴᱤᱠᱤᱴ᱾ ᱟᱨ ᱨᱟᱹᱥᱠᱟᱹ ᱦᱚᱪᱚ ᱠᱮᱫᱮᱭᱟ ᱵᱟᱵᱟᱨᱮ᱾ ᱤᱧ ᱵᱷᱟᱹᱵᱤ ᱛᱟᱹᱱᱤᱧ ᱵᱟᱭ ᱧᱟᱢ ᱟᱠᱟᱫ, ᱚᱱᱞᱟᱭᱤᱱ ᱛᱮ ᱵᱟᱝ ᱧᱟᱢᱚᱜ ᱠᱟᱱᱟ᱾ ᱟᱨ ᱦᱮᱡ ᱠᱟᱛᱮ ᱡᱮᱵᱷᱟᱵᱮ ᱞᱟᱹᱭ ᱠᱮᱫ᱾ ᱛᱚ ᱪᱚᱞᱚ, ᱟᱯᱮ ᱦᱚᱸ ᱟᱞᱮ ᱥᱟᱶᱛᱮ ᱢᱩᱵᱷᱤ ᱧᱮᱞ ᱪᱚᱞᱚ᱾ ᱥᱮᱴᱮᱨ ᱦᱩᱭᱱᱟᱞᱮ, ᱢᱟᱱᱮ ᱵᱟᱦᱟᱨ ᱠᱷᱚᱱ ᱩᱱᱟᱹᱜ ᱠᱷᱟᱥ ᱵᱟᱝ ᱧᱮᱞᱚᱜ ᱠᱟᱱᱟ, ᱠᱤᱱᱛᱩ ᱵᱷᱤᱛᱤᱨ ᱟᱹᱰᱤ ᱪᱚᱨᱚᱠ᱾ ᱤᱧ ᱱᱚᱣᱟ ᱞᱟᱦᱟ ᱨᱮᱦᱚᱸ ᱢᱤᱫ ᱡᱟᱭᱜᱟ ᱦᱮᱡ ᱞᱮᱱᱟᱹᱧ᱾ ᱟᱨ ᱤᱧ ᱱᱚᱣᱟ ᱱᱤᱛᱚᱜ ᱪᱮᱫᱟᱜ ᱦᱚᱨᱚᱜ ᱠᱟᱜ ᱟᱹᱧ, ᱮᱠᱪᱩᱭᱮᱞᱤ ᱵᱷᱤᱛᱨᱤ ᱞᱮᱱᱥ ᱦᱚᱨᱚᱜ ᱠᱟᱛᱮ ᱦᱮᱡ ᱠᱟᱹᱱᱟᱹᱧ ᱛᱚ, ᱩᱱᱤ ᱠᱚ ᱵᱚᱞᱚᱱᱟ, ᱚᱱᱟ ᱠᱷᱟᱹᱛᱤᱨ ᱱᱚᱣᱟ ᱦᱚᱨᱚᱜ ᱠᱟᱜ ᱟᱹᱧ᱾ ᱟᱨ ᱧᱮᱞ ᱯᱮ, ᱢᱟᱱᱮ ᱪᱟᱱᱥ ᱜᱮ ᱵᱟᱞᱮ ᱧᱟᱢᱮᱫᱼᱟ ᱟᱞᱮ᱾ ᱢᱤᱫ ᱡᱟᱭᱜᱟ ᱠᱷᱟᱹᱞᱤ ᱨᱟᱣᱩᱱᱰ ᱠᱟᱛᱮ ᱫᱮᱠᱷᱟᱭ ᱯᱮ᱾ ᱡᱷᱚᱛᱚ ᱦᱚᱲ ᱯᱷᱳᱴᱳ ᱩᱴᱷᱟᱹᱣ ᱨᱮ ᱵᱮᱥᱛᱚ, ᱟᱞᱮ ᱢᱟ ᱪᱟᱱᱥ ᱵᱟᱞᱮ ᱧᱟᱢᱮᱫᱼᱟ ᱟᱞᱮ᱾ ᱪᱮᱫ ᱫᱤᱱ ᱦᱮᱡ ᱮᱱᱟ ᱨᱮ ᱵᱟᱵᱟ, ᱫᱩᱲᱩᱵ ᱠᱟᱛᱮ ᱞᱮᱠᱷᱟᱭᱟ ᱴᱤᱠᱤᱴ ᱞᱟᱹᱜᱤᱫ᱾ ᱮᱠᱪᱩᱭᱮᱞᱤ ᱪᱮᱫ ᱦᱩᱭ ᱠᱟᱱᱟ, ᱦᱮᱸ, ᱟᱹᱞᱤᱧ ᱫᱚ ᱴᱤᱠᱤᱴ ᱚᱱᱞᱟᱭᱤᱱ ᱛᱮ ᱵᱟᱹᱞᱤᱧ ᱧᱟᱢ ᱟᱠᱟᱫᱟ, ᱛᱚ ᱱᱚᱰᱮ ᱦᱮᱡ ᱠᱟᱛᱮ ᱠᱟᱴᱟᱣ ᱮᱫᱟᱭ᱾ ᱩᱱᱤ ᱫᱚ 3D ᱜᱮ ᱠᱟᱴᱟᱣ ᱪᱟᱞᱟᱜ ᱠᱟᱱᱟ᱾ ᱱᱚᱰᱮ ᱪᱮᱫ ᱨᱩᱞᱥ, 50 ᱴᱟᱠᱟ ᱟᱜᱮ ᱰᱤᱯᱚᱡᱤᱴ ᱦᱩᱭᱩᱜᱼᱟ, ᱛᱚᱵᱮ 3D ᱪᱚᱥᱢᱟ ᱮᱢᱚᱜᱼᱟ ᱠᱚ, ᱟᱨ ᱨᱩᱣᱟᱹᱲ ᱥᱚᱢᱚᱭ ᱚᱱᱟ ᱪᱚᱥᱢᱟ ᱨᱩᱣᱟᱹᱲ ᱠᱟᱛᱮ ᱯᱩᱭᱥᱟᱹ ᱦᱟᱛᱟᱣ ᱠᱟᱛᱮ ᱪᱟᱞᱟᱜ ᱦᱩᱭᱩᱜᱼᱟ᱾ ᱛᱚ ᱟᱹᱞᱤᱧ ᱯᱩᱭᱥᱟᱹ ᱦᱚᱸ ᱵᱟᱹᱞᱤᱧ ᱟᱹᱜᱩ ᱠᱟᱫᱟ, ᱟᱨ ᱱᱚᱣᱟ ᱠᱚᱭᱮᱱ ᱫᱚ ᱤᱧᱟᱹᱜ ᱵᱮᱜᱽ ᱨᱮ ᱥᱚᱵ ᱥᱚᱢᱚᱭ ᱛᱟᱦᱮᱱ ᱜᱮᱭᱟ ᱮᱢᱟᱨᱡᱮᱱᱥᱤ ᱯᱟᱨᱯᱟᱥ ᱛᱮ᱾ ᱛᱚ ᱚᱱᱟ ᱠᱷᱟᱹᱛᱤᱨ ᱛᱮ ᱱᱚᱣᱟ ᱩᱰᱩᱠ ᱠᱮᱫ, ᱢᱟᱱᱮ ᱪᱮᱫ, ᱩᱱᱤ ᱦᱚᱸ ᱯᱟᱨᱥ ᱟᱹᱜᱩ ᱦᱤᱲᱤᱧ ᱟᱠᱟᱫᱟᱭ, ᱤᱧ ᱦᱚᱸ ᱯᱟᱨᱥ ᱟᱹᱜᱩ ᱦᱤᱲᱤᱧ ᱟᱠᱟᱫᱟᱹᱧ, ᱟᱫᱚ ᱱᱚᱣᱟ ᱮᱢᱟᱨᱡᱮᱱᱥᱤ ᱵᱮᱜᱽ ᱨᱮ ᱛᱟᱦᱮᱸ ᱞᱮᱱᱟ, ᱚᱱᱟ ᱜᱮ ᱩᱰᱩᱠ ᱮᱱ᱾ ᱛᱚ ᱧᱮᱞ ᱫᱟᱲᱮᱭᱟᱜ ᱠᱟᱱᱟ ᱯᱮ, ᱢᱩᱵᱷᱤ ᱧᱮᱞ ᱫᱚ ᱵᱟᱝᱟ, ᱱᱚᱝᱠᱟ ᱛᱤᱥ ᱦᱚᱸ ᱵᱟᱝ ᱮᱠᱥᱯᱤᱨᱤᱭᱮᱱᱥ ᱟᱠᱟᱱᱟ᱾ ᱡᱩᱫᱤ ᱱᱤᱛᱚᱜ ᱪᱟᱞᱟᱜ ᱟᱹᱧ ᱥᱮ, ᱩᱱᱠᱩ ᱞᱟᱹᱭ ᱟᱠᱚ ᱚᱠᱟ ᱠᱷᱚᱱ ᱠᱩᱢᱵᱽᱲᱩ ᱠᱟᱛᱮ ᱟᱹᱜᱩ ᱠᱮᱫ ᱥᱮ ᱪᱮᱫ? ᱵᱷᱤᱠᱟᱨᱤ ᱞᱮᱠᱟ ᱧᱮᱞᱚᱜ ᱠᱟᱱᱟ ᱞᱟᱝ᱾ ᱦᱮᱸ, ᱵᱷᱤᱠᱠᱟ ᱠᱟᱛᱮ ᱟᱹᱜᱩ ᱠᱮᱫ᱾ 10, ᱱᱚᱣᱟ ᱜᱮ ᱞᱟᱹᱭ ᱜᱮᱭᱟ ᱠᱚ ᱢᱩᱵᱷᱤ ᱧᱮᱞ ᱨᱮᱱᱟᱜ ᱠᱨᱮᱡᱽ᱾ ᱧᱮᱞᱮᱫᱼᱟ ᱯᱮ ᱛᱚ? ᱯᱷᱮᱱ, ᱯᱷᱮᱱ᱾ ᱱᱚᱝᱠᱟ ᱜᱮ ᱥᱟᱣᱩᱛᱷ ᱢᱩᱵᱷᱤ ᱰᱟᱭ ᱦᱟᱨᱰ ᱯᱷᱮᱱ᱾ ᱮᱛᱚ ᱨᱮᱸᱜᱮᱡ ᱜᱮᱭᱟᱞᱤᱧ ᱡᱮ ᱱᱚᱣᱟ ᱠᱚᱭᱮᱱ ᱩᱰᱩᱠ ᱠᱟᱛᱮ ᱛᱟ ᱦᱚᱸ ᱦᱮᱡ ᱟᱠᱟᱱᱟᱞᱤᱧ ᱢᱩᱵᱷᱤ ᱧᱮᱧᱮᱞ᱾ ᱪᱟᱞᱟᱜ ᱢᱮ, ᱰᱟᱭ ᱦᱟᱨᱰ ᱯᱷᱮᱱ ᱠᱟᱱ ᱫᱚᱢ᱾ ᱪᱚ, ᱪᱟᱞᱟᱣ ᱞᱮᱜᱮ ᱞᱟᱝ᱾ ᱩᱱᱠᱩ ᱛᱷᱚᱲᱤ ᱱᱟ ᱪᱤᱱᱦᱟᱹᱣ ᱞᱟᱝᱟ ᱠᱚ ᱚᱠᱚᱭ ᱠᱟᱱᱟ ᱞᱟᱝ᱾ ᱮᱢ ᱠᱮᱫ ᱢᱮᱭᱟ ᱠᱚ ᱥᱮ ᱵᱟᱝᱟ? ᱫᱮᱠᱷᱟᱧ ᱢᱮ᱾ ᱯᱷᱟᱭᱱᱟᱞᱤ ᱮᱢ ᱠᱮᱫᱮᱭᱟ ᱠᱚ᱾ ᱧᱮᱞ ᱠᱮᱜᱼᱟᱢ? ᱤᱧᱟᱹᱜ ᱮᱢᱟᱨᱡᱮᱱᱥᱤ ᱵᱮᱜᱽ ᱨᱮ ᱛᱟᱦᱮᱸ ᱞᱮᱱᱟ ᱵᱚᱞᱮ ᱛᱚ ᱧᱟᱢ ᱠᱮᱜᱼᱟᱢ᱾ ᱞᱟᱡᱟᱜ ᱠᱟᱹᱱᱟᱹᱧ ᱛᱤᱱᱟᱹᱜ᱾ ᱛᱤᱥ ᱦᱚᱸ ᱵᱟᱹᱞᱤᱧ ᱪᱟᱞᱟᱣ ᱠᱟᱱᱟ᱾ ᱢᱩᱵᱷᱤ ᱨᱮᱱᱟᱜ ᱡᱚ ᱪᱮᱫ ᱞᱮᱠᱟ ᱠᱚ ᱤᱪᱪᱷᱟᱹ ᱟᱨ ᱧᱮᱞ ᱞᱟᱹᱜᱤᱫ ᱡᱮ ᱢᱟᱱᱮ ᱢᱚᱱᱮ ᱢᱮᱱᱟᱜᱼᱟ, ᱚᱱᱟ ᱛᱮᱦᱮᱧ ᱯᱷᱤᱞ ᱠᱮᱫ ᱜᱮ ᱦᱳᱭ, ᱥᱟᱹᱨᱤ ᱜᱮ ᱮᱠᱪᱩᱭᱮᱞᱤ ᱱᱚᱣᱟ ᱠᱚ ᱞᱟᱹᱭ ᱜᱮᱭᱟ ᱠᱚ ᱰᱟᱭ ᱦᱟᱨᱰ ᱯᱷᱮᱱ᱾ ᱢᱟᱱᱮ ᱥᱟᱱᱛᱟᱲ ᱛᱮ ᱪᱮᱫ ᱞᱟᱹᱭ ᱜᱮᱭᱟ ᱠᱚ ᱚᱱᱟ ᱢᱟ ᱵᱟᱹᱞᱤᱧ ᱵᱟᱲᱟᱭᱟ ᱟᱹᱞᱤᱧ, ᱱᱚᱣᱟ ᱠᱚᱫᱚ ᱰᱟᱭ ᱦᱟᱨᱰ ᱯᱷᱮᱱ ᱞᱟᱹᱭ ᱜᱮᱭᱟ ᱠᱚ᱾ ᱡᱟ ᱦᱩᱭᱩᱜᱼᱟ ᱦᱩᱭᱩᱜᱼᱟ, ᱪᱚᱞᱚ ᱧᱮᱞᱟ᱾ ᱟᱨ ᱱᱚᱣᱟ ᱟᱹᱜᱩ ᱠᱮᱜᱼᱟ ᱪᱚᱥᱢᱟ, ᱱᱤᱛᱚᱜ ᱱᱚᱣᱟ ᱦᱚᱨᱚᱜ ᱦᱩᱭᱩᱜᱼᱟ᱾ ᱪᱚᱥᱢᱟ ᱦᱚᱨᱚᱜ ᱟᱹᱰᱤ ᱠᱚᱥᱴᱚ, ᱟᱹᱰᱤ ᱠᱚᱥᱴᱚ᱾ ᱟᱨ ᱤᱧ ᱢᱟ ᱞᱮᱱᱥ ᱦᱚᱨᱚᱜ ᱠᱟᱛᱮ ᱦᱮᱡ ᱠᱟᱹᱱᱟᱹᱧ, ᱟᱨ ᱱᱩᱭ ᱧᱮᱞ ᱧᱟᱢᱤᱧ ᱠᱟᱱᱟᱢ ᱛᱚ? ᱱᱤᱛᱚᱜ ᱫᱚ ᱤᱱᱴᱟᱨᱵᱷᱮᱞ ᱪᱟᱹᱞᱩᱜ ᱠᱟᱱᱟ ᱟᱨ ᱡᱷᱚᱛᱚ ᱦᱚᱲ ᱪᱟᱞᱟᱣ ᱠᱟᱱᱟ ᱠᱚ ᱡᱚᱢᱟᱜ ᱟᱹᱜᱩ᱾ ᱟᱹᱞᱤᱧ ᱢᱟ ᱯᱟᱨᱥ ᱟᱹᱜᱩ ᱜᱮ ᱦᱤᱲᱤᱧ ᱠᱟᱜᱼᱟ ᱞᱤᱧ᱾ ᱛᱚ ᱚᱠᱚᱭ ᱚᱱᱟ ᱠᱷᱩᱪᱨᱟᱹ ᱯᱚᱭᱥᱟ ᱛᱮ ᱮᱠᱷᱚᱱ ᱪᱟᱞᱟᱜᱼᱟᱭ ᱡᱚᱢᱟᱜ ᱟᱹᱜᱩ? ᱚᱱᱟ ᱠᱷᱟᱹᱛᱤᱨ ᱛᱮ ᱵᱟᱹᱞᱤᱧ ᱡᱚᱢᱮᱫᱼᱟ ᱞᱤᱧ᱾ ᱱᱩᱭ ᱠᱷᱟᱹᱛᱤᱨ ᱜᱮ ᱯᱟᱨᱥ ᱵᱟᱭ ᱟᱹᱜᱩ ᱠᱟᱜᱼᱟ, ᱟᱡᱟᱜ ᱯᱟᱨᱥ᱾ ᱢᱩᱵᱷᱤ ᱧᱮᱞ ᱯᱚᱨᱮ ᱟᱡᱟᱜ ᱢᱩᱰ ᱠᱷᱟᱨᱟᱯ᱾ ᱢᱩᱰ ᱠᱷᱟᱨᱟᱯ ᱫᱚ ᱵᱟᱝᱟ᱾ ᱞᱟᱹᱭ ᱟᱫᱚ ᱵᱟᱭ ᱪᱚᱸᱫᱟᱭᱟ, ᱤᱧ ᱫᱚ ᱵᱟᱝ ᱪᱚᱸᱫᱟᱭᱟᱹᱧ ᱛᱮᱦᱮᱧ ᱫᱚ᱾ 9ᱴᱟ ᱵᱟᱡᱟᱭᱮᱱᱟ, ᱱᱮᱛᱟᱨ ᱚᱠᱚᱭ ᱪᱚᱸᱫᱟᱭᱟ? ᱚᱱᱟ ᱠᱷᱟᱹᱛᱤᱨ ᱛᱮ ᱯᱮᱠᱤᱝ ᱠᱟᱛᱮ ᱦᱤᱡᱩᱜ ᱠᱟᱱᱟᱧ, ᱪᱟᱞᱟᱣ ᱠᱟᱛᱮ ᱡᱚᱢᱟᱹᱧ᱾ ᱪᱚᱞᱚ᱾ ᱛᱚ ᱚᱲᱟᱜ ᱨᱮ ᱥᱮᱴᱮᱨ ᱦᱩᱭ ᱱᱟᱞᱤᱧ ᱟᱨ ᱱᱤᱛᱚᱜ ᱡᱚᱢ ᱫᱩᱲᱩᱵ ᱟᱠᱟᱱᱟᱹᱧ᱾ ᱤᱧ ᱟᱹᱜᱩ ᱠᱟᱹᱧ ᱨᱩᱴᱤ, ᱱᱚᱣᱟ ᱥᱚᱵᱽᱡᱤ ᱛᱮ ᱵᱮᱱᱟᱣ ᱠᱟᱜ ᱠᱚ ᱛᱚᱲᱠᱟ, ᱟᱨ ᱱᱚᱣᱟ ᱫᱚ ᱦᱩᱭᱩᱜ ᱠᱟᱱᱟ ᱞᱟᱹᱰᱩ᱾ ᱵᱟᱥ, ᱛᱮᱦᱮᱧᱟᱜ ᱰᱤᱱᱟᱨ ᱫᱚ ᱱᱚᱣᱟ᱾ ᱟᱨ ᱞᱟᱸᱜᱟ ᱜᱮ ᱵᱩᱡᱷᱟᱹᱜ ᱟᱹᱞᱤᱧ, ᱢᱩᱵᱷᱤ ᱧᱮᱞ ᱠᱮᱜᱼᱟ ᱞᱤᱧ, ᱵᱮᱥ ᱦᱚᱸ ᱵᱮᱥ ᱵᱩᱡᱷᱟᱹᱣ ᱠᱮᱜᱼᱟ ᱞᱤᱧ, ᱟᱵᱟᱨ ᱵᱮᱥ ᱜᱮ ᱵᱩᱡᱷᱟᱹᱣ ᱠᱮᱜᱼᱟ ᱞᱤᱧ᱾ ᱟᱹᱰᱤ ᱪᱚᱨᱚᱠ ᱵᱩᱡᱷᱟᱹᱣ ᱠᱮᱜᱼᱟ ᱞᱤᱧ, ᱟᱹᱰᱤ ᱪᱚᱨᱚᱠ᱾ ᱟᱨ 3D, ᱪᱮᱫᱟᱜ ᱡᱮ 3D ᱪᱚᱥᱢᱟ ᱦᱟᱛᱟᱣ ᱞᱮᱜᱼᱟ ᱞᱤᱧ, ᱟᱹᱞᱤᱧ ᱜᱮ ᱵᱟᱹᱞᱤᱧ ᱵᱟᱰᱟᱭᱟ᱾ ᱢᱟᱱᱮ 3D ᱨᱮᱱᱟᱜ ᱠᱳᱱᱳ 3D ᱪᱮᱫ ᱠᱟᱱᱟ ᱵᱟᱹᱞᱤᱧ ᱵᱩᱡᱷᱟᱹᱣᱮᱫ ᱛᱟᱦᱮᱱᱟ᱾ ᱢᱟᱱᱮ 2D ᱨᱮ ᱡᱮᱢᱚᱱ ᱵᱩᱡᱷᱟᱹᱜ ᱜᱮᱭᱟ, ᱚᱱᱠᱟ ᱜᱮ ᱪᱚᱥᱢᱟ ᱦᱚᱨᱚᱜ ᱠᱟᱛᱮ ᱵᱩᱡᱷᱟᱹᱜ ᱛᱟᱦᱮᱱᱟᱞᱤᱧ᱾ ᱟᱨ ᱪᱚᱥᱢᱟᱴᱟ ᱠᱷᱩᱞᱟᱹ ᱞᱮᱠᱷᱟᱱ ᱫᱷᱩᱸᱫᱽᱞᱟ ᱜᱮ ᱵᱩᱡᱷᱟᱹᱜ ᱛᱟᱦᱮᱱᱟᱞᱤᱧ᱾ ᱛᱚ ᱠᱤᱱᱛᱩ ᱤᱧ ᱡᱚᱛᱚ ᱫᱩᱨ ᱵᱟᱰᱟᱭ ᱜᱤᱧ 3D ᱟᱞᱟᱫᱟ ᱯᱷᱤᱞᱤᱝᱥ ᱦᱤᱡᱩᱜ ᱜᱮᱭᱟ 3D ᱨᱮ᱾ ᱱᱚᱣᱟ ᱨᱮ ᱢᱟ ᱪᱮᱫ ᱫᱚ ᱵᱟᱝ ᱦᱩᱭ ᱞᱮᱱᱟ᱾ ᱛᱚ ᱪᱷᱟᱲᱚ, ᱢᱩᱰ ᱠᱚ ᱵᱟᱝ ᱠᱷᱟᱨᱟᱯᱟᱹᱧ, ᱯᱩᱭᱥᱟᱹ ᱢᱟ ᱪᱟᱞᱟᱣᱮᱱᱟ, ᱚᱱᱟ ᱢᱟ ᱪᱷᱟᱲᱚ᱾ ᱛᱚ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ, ᱠᱟᱨᱚᱱ ᱱᱤᱛᱚᱜ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ᱾ ᱜᱟᱯᱟ ᱟᱵᱟᱨ ᱱᱟᱣᱟ ᱢᱤᱫᱴᱟᱝ ᱵᱞᱚᱜ ᱟᱹᱜᱩ ᱠᱟᱛᱮ ᱦᱤᱡᱩᱜ ᱟᱹᱞᱤᱧ ᱦᱟᱸᱜ᱾ ᱛᱚ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱟᱨ ᱡᱷᱚᱛᱚ ᱠᱷᱚᱱ ᱡᱮᱴᱟ ᱫᱚᱨᱠᱟᱨ, ᱚᱱᱟ ᱫᱚ ᱟᱯᱮᱭᱟᱜ ᱫᱩᱞᱟᱹᱲ, ᱟᱯᱮᱭᱟᱜ ᱫᱩᱞᱟᱹᱲ ᱱᱚᱝᱠᱟ ᱜᱮ ᱟᱹᱞᱤᱧ ᱪᱮᱛᱟᱱ ᱨᱮ ᱫᱚᱦᱚ ᱠᱟᱹᱞᱤᱧ ᱯᱮ᱾ ᱛᱚ ᱢᱟ ᱛᱚᱵᱮ, ᱴᱟᱴᱟ, ᱵᱟᱭ ᱵᱟᱭ, ᱡᱚᱦᱟᱨ᱾